ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱫᱮᱥ ᱫᱤᱥᱚᱢ ᱡᱟᱠᱟᱛ ᱜᱮ ᱵᱷᱟᱹᱨᱤ ᱵᱷᱚᱨᱚᱢ ᱥᱟᱞᱟᱜ 75 ᱟᱱᱟᱜ ᱯᱷᱩᱨᱜᱟᱹᱞ ᱢᱟᱦᱟ ᱠᱚ ᱢᱟᱱᱟᱣ ᱯᱟᱞᱟᱣ ᱟᱠᱟᱫᱟ᱾ ᱚᱱᱠᱟᱱ ᱢᱚᱦᱚᱛᱟᱱᱟᱜ ᱫᱤᱱ ᱨᱮ ᱟᱭᱢᱟ ᱜᱟᱶᱛᱟ ᱯᱟᱦᱴᱟ ᱠᱷᱚᱱ ᱱᱟᱱᱟ ᱦᱩᱱᱟᱹᱨ ᱟᱠᱷᱲᱟ ᱠᱚ ᱥᱟᱯᱲᱟᱣ ᱞᱮᱫᱟ᱾ ᱚᱱᱠᱟ ᱜᱮ ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱡᱮᱞᱟ ᱟᱣᱛᱟ ᱨᱮ ᱢᱮᱱᱟᱜ ᱵᱳᱣᱟᱲᱤᱪᱚᱨ ᱯᱨᱚᱠᱷᱚᱸᱰ ᱵᱳᱲᱤᱭᱟ ᱵᱤᱫᱷᱟᱱ ᱥᱚᱵᱷᱟ ᱮᱢᱮᱞᱮ ᱢᱟᱱᱚᱛᱟᱱ ᱞᱚᱵᱤᱱ ᱦᱮᱢᱵᱽᱨᱚᱢ ᱫᱚ ᱫᱩᱨᱢᱟ ᱰᱟᱹᱦᱤ ᱨᱮ ᱯᱷᱩᱨᱜᱟᱹᱞ ᱢᱟᱦᱟ ᱢᱟᱱᱟᱣ ᱞᱟᱥᱟᱲᱦᱮᱫ ᱛᱮ ᱯᱷᱩᱴᱵᱚᱞ ᱠᱷᱮᱞᱳᱰ ᱮ ᱥᱟᱯᱲᱟᱣ ᱞᱮᱫᱟ᱾ ᱪᱚᱞᱚ ᱮᱱᱠᱷᱟᱱ ᱚᱸᱰᱮᱱᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱡᱮ ᱦᱚᱞᱟ ᱠᱷᱚᱱ ᱛᱮᱦᱮᱧ ᱦᱟᱹᱵᱤᱡ ᱟᱭᱢᱟ ᱯᱮ ᱠᱷᱮᱞᱳᱰ ᱮᱱᱟ᱾ ᱟᱨ ᱱᱤᱛᱚᱜ ᱟᱯᱮᱭᱟᱜ ᱢᱮᱦᱱᱚᱛ, ᱟᱯᱮᱭᱟᱜ ᱵᱟᱹᱲᱦᱤᱭᱟᱹ ᱥᱮ ᱵᱟᱹᱲᱦᱤᱭᱟ ᱯᱨᱚᱫᱚᱨᱥᱚᱱ, ᱟᱯᱮᱭᱟᱜ ᱠᱷᱮᱞᱳᱰ ᱢᱚᱡᱽ ᱤᱭᱟᱹᱛᱮ ᱛᱮᱦᱮᱧ ᱯᱷᱟᱭᱱᱟᱞ ᱯᱮ ᱨᱟᱠᱟᱵ ᱟᱠᱟᱱᱟ᱾ ᱟᱫᱚ ᱱᱚᱣᱟ ᱯᱷᱟᱭᱱᱟᱞ ᱨᱮ ᱦᱚᱞᱟ ᱟᱨ ᱛᱮᱦᱮᱧ ᱦᱟᱹᱵᱤᱡ ᱛᱤᱱᱟᱹᱜ ᱯᱮ ᱜᱟᱛᱮ ᱞᱮᱱᱟ, ᱚᱱᱟ ᱠᱷᱚᱱ ᱦᱚᱸ ᱟᱪᱪᱷᱟ ᱯᱨᱚᱫᱚᱨᱥᱚᱱ, ᱚᱱᱟ ᱠᱷᱚᱱ ᱦᱚᱸ ᱢᱚᱡᱽ ᱠᱷᱮᱞᱳᱰ ᱟᱯᱮ ᱩᱫᱩᱜ ᱯᱮ᱾ ᱡᱮᱢᱚᱱ ᱛᱮᱦᱮᱧ ᱱᱚᱣᱟ ᱴᱟᱺᱰᱤ ᱨᱮ ᱮᱴᱟᱜ ᱟᱛᱳ ᱨᱮᱱ ᱚᱠᱟ ᱠᱷᱮᱞᱳᱰᱤᱭᱟᱹ ᱠᱚ ᱦᱮᱡ ᱟᱠᱟᱱᱟ ᱥᱮ ᱠᱚ ᱧᱮᱧᱮᱞ ᱠᱟᱱᱟ, ᱩᱱᱠᱩ ᱦᱚᱸ ᱡᱮᱢᱚᱱ ᱢᱤᱫᱴᱮᱱ ᱞᱮᱥᱚᱱ ᱠᱚ ᱧᱟᱢ, ᱩᱱᱠᱩ ᱦᱚᱸ ᱢᱤᱫᱴᱮᱱ ᱥᱤᱠᱷᱟᱹᱣᱱᱟ ᱠᱚ ᱧᱟᱢ, ᱟᱨ ᱩᱱᱠᱩ ᱦᱚᱸ ᱡᱮᱢᱚᱱ ᱟᱯᱮ ᱞᱮᱠᱟ ᱠᱚ ᱠᱷᱮᱞᱳᱰ ᱫᱟᱲᱮᱭᱟᱜ᱾ ᱟᱫᱚ ᱠᱷᱮᱞᱳᱰ ᱨᱮᱫᱚ ᱛᱷᱚᱲᱟ ᱵᱚᱦᱩᱛ ᱫᱚ ᱴᱷᱮᱞᱟ ᱴᱷᱮᱞᱤ ᱦᱩᱭᱩᱜ ᱜᱮᱭᱟ, ᱢᱮᱱᱠᱷᱟᱱ ᱱᱚᱣᱟ ᱫᱤᱥᱟᱹ ᱠᱟᱜ ᱯᱮ ᱡᱮ ᱠᱷᱮᱞᱟᱲᱤ ᱫᱚ ᱛᱤᱥ ᱦᱚᱸ ᱟᱞᱚᱢ ᱮᱫᱽᱨᱮᱭᱟ᱾ ᱟᱨ ᱡᱩᱫᱤ ᱵᱟᱹᱲᱦᱤᱭᱟ ᱥᱮ ᱵᱟᱹᱲᱦᱤᱭᱟ ᱠᱷᱮᱞᱟᱲᱤ ᱱᱚᱣᱟ ᱴᱷᱮᱞᱟ ᱴᱷᱮᱞᱤ ᱨᱮ ᱡᱩᱫᱤᱢ ᱮᱫᱽᱨᱮ ᱞᱮᱱᱠᱷᱟᱱ ᱟᱢᱟᱜ ᱠᱷᱮᱞᱳᱰ ᱫᱚ ᱚᱸᱰᱮ ᱜᱮ ᱪᱟᱵᱟᱜ ᱛᱟᱢᱟ᱾ ᱟᱫᱚ ᱟᱯᱮ ᱱᱮᱦᱚᱨ ᱟᱯᱮᱭᱟ, ᱥᱚᱢᱚᱭ ᱠᱷᱟᱴᱚ ᱜᱮᱭᱟ, ᱱᱚᱣᱟ ᱵᱟᱹᱲᱦᱤᱭᱟ ᱯᱨᱚᱫᱚᱨᱥᱚᱱ ᱯᱮ ᱟᱨ ᱢᱚᱭᱫᱟᱱᱤ ᱜᱳᱞ ᱛᱮᱯᱮ ᱡᱤᱛᱟᱹᱜᱼᱟ᱾ ᱪᱮᱫᱟᱜ ᱡᱮ ᱢᱚᱭᱫᱟᱱᱤ ᱜᱳᱞ ᱠᱟᱛᱮ ᱠᱚ ᱡᱤᱛᱟᱹᱜᱼᱟ, ᱚᱱᱟ ᱨᱮᱭᱟᱜ ᱢᱚᱦᱚᱛ ᱠᱚ ᱪᱟᱞᱟᱜ ᱜᱮ ᱛᱟᱦᱮᱱ ᱠᱟᱱᱟ᱾ ᱟᱨ ᱞᱟᱥᱴ ᱨᱮ ᱵᱟᱯᱮ ᱡᱤᱛᱟᱹᱜᱼᱟ, ᱯᱮᱱᱟᱞᱴᱤ ᱦᱩᱭᱩᱜᱼᱟ᱾ ᱟᱨ ᱯᱮᱱᱟᱞᱴᱤ ᱨᱮᱭᱟᱜ ᱫᱚ ᱡᱟᱦᱟᱸ ᱩᱱᱟᱹᱜ ᱵᱷᱮᱞᱩ ᱫᱚ ᱵᱟᱹᱱᱩᱜᱼᱟ᱾ ᱚᱱᱟ ᱤᱭᱟᱹᱛᱮ ᱫᱚᱢᱫᱟᱨ ᱠᱷᱮᱞ ᱫᱮᱠᱷᱟᱣ, शानदार खेल दिखाओ, जानदार खेल दिखाओ, ताकि अगल बगल वाले को भी लेसन मिले। ᱟᱫᱚ ᱟᱹᱰᱤ ᱰᱷᱮᱨ ᱫᱚ ᱵᱟᱹᱧ ᱨᱚᱲᱟ, ᱥᱚᱢᱚᱭ ᱦᱚᱸ ᱠᱚᱢ ᱜᱮᱭᱟ᱾ ᱟᱨ ᱠᱚᱢᱤᱴᱤ ᱨᱮᱱ ᱠᱚᱲᱟ ᱤᱧ ᱥᱟᱨᱦᱟᱣᱮᱫ ᱯᱮᱭᱟ, ᱡᱮ ᱛᱮᱦᱮᱧ ᱱᱚᱰᱮ ᱦᱤᱡᱩᱜ ᱨᱮᱭᱟᱜ ᱯᱟᱹᱦᱤᱞ ᱫᱚ ᱢᱚᱠᱟ ᱯᱮ ᱮᱢ ᱠᱟᱣᱫᱤᱧᱟ, ᱚᱱᱟ ᱞᱟᱹᱜᱤᱫ ᱥᱟᱨᱦᱟᱣᱮᱫ ᱯᱮᱭᱟ᱾ ᱟᱨ ᱡᱮᱞᱮᱠᱟ ᱱᱚᱰᱮ ᱠᱷᱚᱱ ᱦᱮᱡ ᱠᱟᱛᱮ ᱥᱴᱮᱡ ᱨᱮᱧ ᱫᱮᱡ ᱮᱱᱟ, ᱤᱧᱟᱹᱜ ᱢᱚᱱ ᱨᱮᱜᱮ ᱛᱩᱨᱟᱹᱛ ᱜᱤᱧ ᱦᱩᱫᱤᱥ ᱞᱮᱫᱟ ᱡᱮ ᱛᱮᱦᱮᱧ ᱫᱚᱧ ᱜᱷᱳᱥᱱᱟᱭᱟ᱾ ᱟᱨ ᱜᱷᱳᱥᱱᱟ ᱫᱚ ᱪᱮᱫ ᱤᱧ ᱜᱷᱳᱥᱱᱟᱭᱟ? ᱛᱮᱦᱮᱧ ᱱᱚᱣᱟ ᱚᱠᱟ ᱥᱴᱮᱡ ᱢᱮᱱᱟᱜᱼᱟ, ᱱᱚᱣᱟ ᱥᱴᱮᱡ ᱪᱷᱟᱛᱫᱟᱨ ᱪᱚᱵᱩᱛᱨᱟ ᱵᱟᱲᱤᱭᱟ ᱥᱮ ᱵᱟᱲᱤᱭᱟ ᱦᱩᱭ ᱠᱮᱫ ᱜᱮ, ᱚᱱᱠᱟᱧ ᱜᱷᱳᱥᱱᱟᱭᱮᱫ ᱠᱟᱱᱟ᱾ ᱟᱫᱚ ᱵᱚᱦᱩᱛ ᱵᱚᱦᱩᱛ ᱫᱷᱚᱱᱭᱚᱵᱟᱫ᱾ ᱥᱚᱢᱚᱭ ᱠᱚᱢ ᱜᱮᱭᱟ ᱟᱨ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱮᱡ ᱟᱠᱟᱱᱟ, ᱚᱲᱟᱜ ᱫᱩᱣᱟᱹᱨ ᱵᱟᱹᱜᱤ ᱠᱟᱛᱮ, ᱠᱟᱹᱢᱤ ᱵᱟᱹᱜᱤ ᱠᱟᱛᱮ, ᱢᱟᱞ ᱡᱟᱞ ᱵᱟᱹᱜᱤ ᱠᱟᱛᱮ, ᱛᱮᱦᱮᱧ ᱟᱯᱮᱭᱟᱜ ᱯᱷᱟᱭᱱᱟᱞ ᱠᱷᱮᱞᱳᱰ ᱧᱮᱞ ᱞᱟᱹᱜᱤᱫ ᱱᱤᱛ ᱦᱚᱸᱠᱚ ᱫᱩᱲᱩᱵ ᱟᱠᱟᱱᱟ᱾ ᱚᱱᱟᱛᱮ ᱟᱨᱦᱚᱸ ᱢᱤᱫ ᱫᱚᱢ ᱤᱧ ᱡᱚᱦᱟᱨ ᱯᱮᱭᱟ, ᱱᱮᱦᱚᱨ ᱯᱮᱭᱟᱹᱧ, ᱟᱪᱪᱷᱟ ᱯᱨᱚᱫᱚᱨᱥᱚᱱ ᱫᱮᱠᱷᱟᱣ, ᱟᱪᱪᱷᱟ ᱯᱨᱚᱫᱚᱨᱥᱚᱱ ᱫᱮᱠᱷᱟᱣ᱾ ᱱᱚᱣᱟ ᱠᱚ ᱢᱮᱱ ᱵᱟᱲᱟ ᱠᱟᱛᱮ ᱜᱮ ᱡᱚᱛᱚ ᱠᱚ ᱡᱚᱦᱟᱨ᱾ ᱡᱚᱭ ᱦᱤᱱᱫ, ᱡᱚᱭ ᱡᱷᱟᱲᱠᱷᱚᱸᱰ᱾ ᱟᱭᱢᱟ ᱟᱭᱢᱟ ᱥᱟᱨᱦᱟᱣ ᱵᱤᱫᱷᱟᱭᱚᱠ ᱥᱟᱦᱮᱵ, ᱟᱹᱰᱤ ᱠᱚᱢ ᱥᱚᱢᱚᱭ ᱨᱮ ᱟᱹᱰᱤ ᱠᱤᱢᱛᱤ ᱠᱟᱛᱷᱟᱢ ᱫᱚᱦᱚ ᱠᱮᱫᱟ᱾ ᱚᱱᱟ ᱞᱟᱹᱜᱤᱫ ᱱᱚᱣᱟ ᱠᱞᱟᱵᱽ ᱥᱮᱱ ᱠᱷᱚᱱ ᱟᱨᱦᱚᱸ ᱵᱟᱹᱲᱛᱤ ᱞᱮ ᱥᱟᱨᱦᱟᱣ ᱢᱮᱭᱟ᱾ ᱫᱷᱚᱱᱭᱚᱵᱟᱫ᱾ ᱵᱟᱱᱟᱨ ᱴᱤᱢ ᱨᱮᱱ ᱠᱟᱯᱴᱟᱱ ᱵᱮᱱ ᱦᱤᱡᱩᱜ ᱵᱮᱱ᱾ ᱟᱨ ᱱᱚᱣᱟ ᱱᱚᱵᱤᱱ ᱦᱮᱢᱵᱨᱚᱢ ᱮ ᱴᱚᱥᱟ᱾ ᱚᱠᱚᱭ ᱵᱮᱱ ᱨᱚᱲᱟ? ᱟᱨ ᱥᱟᱭᱮᱫ ᱴᱚᱥ ᱱᱚᱰᱮ ᱜᱳᱠᱩᱞᱯᱩᱨ ᱵᱷᱟᱜᱚᱞᱯᱩᱨ ᱵᱤᱦᱟᱨ ᱡᱤᱛᱟᱹᱣ ᱵᱚᱞ᱾ ᱟᱨ ᱱᱚᱰᱮ ᱵᱚᱞ ᱠᱤᱠ ᱠᱟᱛᱮ ᱟᱵᱚᱨᱮᱱ ᱢᱟᱱᱱᱤᱭᱚ ᱵᱤᱫᱷᱟᱭᱚᱠ ᱱᱚᱵᱤᱱ ᱦᱮᱢᱵᱨᱚᱢ ᱱᱚᱣᱟ ᱢᱮᱪ ᱨᱮᱭᱟᱜ ᱚᱱᱛᱤᱢ ᱥᱚᱢᱟᱯᱚᱱ ᱥᱚᱢᱟᱨᱳᱦ ᱨᱮ᱾ ᱡᱤᱛᱠᱟᱹᱨ ᱦᱩᱭᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ᱾ ᱡᱤᱛᱠᱟᱹᱨ ᱦᱩᱭᱮᱱᱟ ᱟᱹᱫᱤᱵᱟᱹᱥᱤ ᱥᱟᱱᱛᱟᱲ ᱦᱚᱲ ᱦᱚᱯᱚᱱᱟᱜ᱾ ᱯᱚᱪᱷᱤᱢ ᱵᱟᱝᱞᱟ ᱯᱚᱱᱚᱛ ᱯᱚᱪᱷᱤᱢ ᱢᱮᱫᱤᱱᱯᱩᱨ ᱡᱮᱞᱟ ᱵᱩᱜᱽᱲᱤ ᱢᱩᱞᱩᱠ ᱜᱚᱲᱵᱮᱛᱟ 2 ᱱᱟᱢᱵᱟᱨ ᱛᱟᱹᱨᱤ ᱨᱮ ᱢᱮᱱᱟᱜ ᱨᱩᱯᱥᱚᱞ ᱟᱛᱳ ᱨᱮᱱ ᱦᱚᱲ ᱦᱚᱯᱚᱱ ᱠᱚ ᱟᱭᱢᱟ ᱫᱤᱱ ᱠᱷᱚᱱᱟᱜ ᱜᱮ ᱵᱤᱨ ᱚᱛ ᱦᱟᱥᱟ ᱠᱚ ᱪᱟᱥ ᱟᱹᱜᱩᱭᱮᱫ ᱛᱟᱦᱮᱱᱟ᱾ ᱚᱱᱟ ᱚᱛ ᱦᱟᱥᱟ ᱦᱟᱞᱮ ᱜᱮ ᱵᱤᱨ ᱰᱤᱯᱟᱨᱴ ᱠᱷᱚᱱ ᱪᱟᱥ ᱠᱚ ᱵᱚᱱᱫᱚ ᱞᱮᱫ ᱠᱚᱣᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱩᱨᱩᱢᱩᱴᱩ ᱛᱮ ᱚᱱᱟ ᱯᱷᱚᱨᱮᱥᱴ ᱰᱤᱯᱟᱨᱴ ᱦᱚᱛᱮᱛᱮ ᱵᱚᱱᱫᱚ ᱞᱮᱱ ᱦᱟᱥᱟ ᱨᱮ ᱪᱟᱥ ᱠᱚ ᱮᱦᱚᱵ ᱠᱮᱫᱟ ᱟᱛᱳ ᱦᱚᱲ᱾ ᱠᱷᱮᱨᱣᱟᱞ ᱥᱟᱶᱛᱟ ᱥᱩᱥᱟᱹᱨ ᱜᱟᱶᱛᱟ ᱫᱚ ᱯᱷᱮᱠ ST certificate ᱵᱤᱨᱩᱫᱷ ᱛᱮ ᱟᱹᱰᱤ ᱜᱚᱱᱚᱝ ᱟᱱᱟᱜ ᱠᱟᱹᱢᱤ ᱦᱚᱨᱟᱭ ᱥᱟᱵ ᱟᱠᱟᱫᱟ᱾ ᱯᱚᱪᱷᱤᱢ ᱵᱟᱝᱞᱟ ᱨᱮ ST ᱦᱩᱫᱟᱹ ᱨᱮ ᱚᱞᱚᱜ ᱯᱟᱲᱦᱟᱣ, ᱪᱟᱹᱠᱨᱤ ᱵᱟᱹᱠᱨᱤ ᱮᱢᱟᱱ ᱨᱮ ᱵᱷᱩᱣᱟᱹ ST ᱢᱮᱱᱫᱚ ᱫᱤᱠᱩ ᱦᱚᱲ ᱠᱚ ᱵᱚᱞᱚᱱ ᱠᱟᱱᱟ᱾ ᱠᱟᱹᱣᱰᱤ ᱮᱢ ᱠᱟᱛᱮ ST certificate ᱠᱚ ᱠᱤᱨᱤᱧ ᱮᱫᱟ᱾ ᱱᱚᱝᱠᱟᱱᱟᱜ ᱯᱨᱚᱢᱟᱱ ᱫᱚ ᱟᱹᱰᱤ ᱜᱮ ᱢᱮᱱᱟᱜᱼᱟ᱾ ᱚᱱᱠᱟ ᱜᱮ 2007 ᱥᱟᱞᱮ ᱨᱮ ᱦᱚᱞᱫᱤᱭᱟ ᱨᱮᱱ SDO ᱥᱚᱯᱚᱱ ᱯᱨᱚᱦᱚᱨᱤ ᱧᱩᱛᱩᱢᱟᱱ ᱢᱤᱫ ᱦᱚᱲ ᱥᱟᱵᱠᱟᱥᱴ ᱥᱟᱱᱛᱟᱲ ᱩᱯᱨᱩᱢ ᱮᱢ ᱠᱟᱛᱮ ᱵᱷᱩᱣᱟᱹ ST certificate ᱮ ᱵᱮᱱᱟᱣ ᱟᱫᱮ ᱛᱟᱦᱮᱸ ᱠᱟᱱᱟ᱾ ᱚᱱᱟ ᱫᱚ ᱠᱷᱮᱨᱣᱟᱞ ᱥᱟᱶᱛᱟ ᱥᱩᱥᱟᱹᱨ ᱜᱟᱶᱛᱟ ᱞᱚᱡᱚᱨ ᱨᱮ ᱦᱮᱡ ᱮᱱ ᱠᱷᱟᱱ ᱜᱟᱶᱛᱟ ᱯᱟᱦᱴᱟ ᱠᱷᱚᱱ ᱚᱱᱟ ᱨᱮ ᱡᱚᱯᱚᱲ SDO ᱥᱟᱶᱛᱮ ᱵᱟᱨ ᱡᱚᱱᱟ ᱵᱤᱨᱩᱫᱷ ᱛᱮ ᱡᱟᱞᱤᱭᱟᱛᱤ ᱫᱟᱭ ᱛᱮ ᱚᱱᱟ ᱛᱷᱟᱱᱟ ᱨᱮᱱ IC ᱟᱨ SDPO ᱴᱷᱮᱱ ᱪᱤᱴᱷᱤ ᱠᱚ ᱮᱢ ᱞᱮᱫᱟ᱾ ᱮᱱᱛᱮ ᱨᱮᱦᱚᱸ ᱡᱟᱦᱟᱱ ᱛᱮᱞᱟ ᱵᱟᱝ ᱠᱚ ᱧᱟᱢ ᱞᱮᱱ ᱨᱮ KSSG ᱢᱮᱱᱫᱚ ᱠᱷᱮᱨᱣᱟᱞ ᱥᱟᱶᱛᱟ ᱥᱩᱥᱟᱹᱨ ᱜᱟᱶᱛᱟ ᱫᱚ SP ᱴᱷᱮᱱ ᱪᱤᱴᱷᱤ ᱠᱚ ᱚᱞ ᱠᱮᱫᱟ᱾ ᱥᱚᱯᱚᱱ ᱯᱨᱚᱦᱚᱨᱤᱭᱟᱜ ST certificate ᱫᱚ ᱵᱟᱹᱛᱤᱞᱚᱜᱼᱟ, ᱢᱮᱱᱠᱷᱟᱱ ᱡᱟᱦᱟᱸᱭ ᱠᱚ ᱱᱚᱣᱟ ᱠᱟᱹᱢᱤ ᱨᱮ ᱡᱚᱯᱚᱲ ᱢᱮᱱᱟᱜ ᱠᱚᱣᱟ, ᱩᱱᱠᱩ ᱠᱤ ᱡᱟᱦᱟᱱ ᱥᱟᱥᱮᱛ ᱠᱚ ᱧᱟᱢᱟ? ᱠᱚᱭᱚᱜ ᱦᱚᱨ ᱨᱮᱵᱚᱱ ᱛᱟᱦᱮᱱᱟ᱾ ᱫᱤᱥᱚᱢ ᱨᱮᱱ ᱟᱭᱢᱟ ᱦᱚᱲ ᱜᱮ ᱟᱯᱱᱟᱨᱟᱜ ᱡᱤᱣᱤ ᱦᱚᱲᱢᱚ ᱱᱟᱯᱟᱭ ᱛᱮ ᱫᱚᱦᱚ ᱞᱟᱹᱜᱤᱫ ᱟᱭᱢᱟ ᱞᱮᱠᱟᱱ ᱠᱷᱮᱞᱳᱸᱰ ᱠᱚᱠᱚ ᱥᱟᱯᱲᱟᱣᱮᱫ ᱠᱟᱱᱟ ᱟᱨ ᱠᱚ ᱪᱮᱫᱚᱜ ᱠᱟᱱᱟ᱾ ᱚᱱᱠᱟ ᱜᱮ ᱦᱟᱣᱲᱟ ᱨᱮᱱᱟᱜ ᱥᱟᱸᱛᱨᱟᱜᱟᱪᱷᱤ ᱨᱮ ᱢᱮᱱᱟᱜ BNR ᱠᱷᱮᱞᱳᱸᱰ ᱰᱟᱹᱦᱤ ᱨᱮ ᱥᱮᱛᱟᱜ ᱵᱮᱲᱟ ᱠᱞᱟᱵᱽ ᱯᱟᱦᱴᱟ ᱠᱷᱚᱱ 15 ᱚᱜᱟᱥᱴ ᱢᱮᱱᱫᱚ ᱯᱷᱩᱨᱜᱟᱹᱞ ᱢᱟᱦᱟ ᱦᱤᱞᱳᱜ ᱢᱮᱨᱟᱛᱷᱚᱱ ᱫᱟᱹᱲ ᱥᱟᱶᱛᱮ ᱱᱟᱱᱟ ᱦᱩᱱᱟᱹᱨ ᱯᱨᱳᱜᱨᱟᱢ ᱠᱚ ᱥᱟᱯᱲᱟᱣ ᱞᱮᱱᱟ᱾ ᱱᱚᱣᱟ ᱟᱠᱷᱲᱟ ᱫᱚᱭ ᱩᱰᱷᱟᱹᱣ ᱥᱟᱹᱜᱩᱱ ᱠᱮᱫᱟ ᱠᱞᱟᱵᱽ ᱪᱟᱪᱟᱞᱟᱣᱤᱡ ᱥᱮ ᱴᱨᱮᱱᱟᱨ ᱢᱟᱱᱚᱛᱟᱱ DD Murmu ᱜᱚᱢᱠᱮ᱾ ᱱᱚᱣᱟ ᱠᱞᱟᱵᱽ ᱨᱮᱱᱟᱜ ᱢᱩᱲ ᱡᱚᱥ ᱫᱚ ᱦᱚᱲᱢᱚ ᱡᱤᱣᱤ ᱱᱟᱯᱟᱭ ᱨᱮ ᱫᱚᱦᱚᱭ ᱥᱟᱶᱛᱮ ᱱᱟᱱᱟ ᱦᱩᱱᱟᱹᱨ ᱠᱷᱮᱞᱳᱸᱰ ᱠᱚ ᱨᱮᱭᱟᱜ ᱴᱨᱮᱱᱤᱝ ᱮᱢᱟ ᱠᱚ᱾ ᱱᱚᱰᱮ ᱥᱮᱞᱮᱫ ᱨᱮᱠᱚ ᱛᱟᱦᱮᱸ ᱠᱟᱱᱟ ᱵᱤᱥᱥᱚᱡᱤᱛ ᱵᱚᱲᱩᱣᱟ, ᱥᱚᱝᱜᱨᱟᱢ ᱱᱟᱭᱮᱠ, ᱵᱟᱵᱩ ᱜᱩᱯᱛᱟ, ᱥᱚᱱᱫᱤᱯ ᱫᱮ, ᱵᱤᱠᱟᱥ ᱭᱟᱫᱚᱵ, ᱢᱚᱱᱳᱨᱚᱧᱡᱚᱱ ᱜᱷᱳᱥ ᱮᱢᱟᱱ ᱠᱚ᱾ ᱪᱚᱞᱚ ᱮᱱᱠᱷᱟᱱ ᱢᱟᱱᱚᱛᱟᱱ DD Murmu ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱥᱟᱱᱟᱢ ᱠᱚ ᱡᱚᱦᱟᱨ᱾ ᱛᱮᱦᱮᱧ 15 ᱟᱜᱚᱥᱴ 2021, ᱱᱚᱣᱟ ᱥᱟᱸᱛᱨᱟᱜᱟᱹᱪᱷᱤ ᱨᱮᱱᱟᱜ ᱢᱤᱫ ᱥᱚᱠᱟᱞ ᱵᱮᱞᱟ ᱟᱠᱷᱲᱟ ᱱᱚᱰᱮ ᱥᱟᱯᱲᱟᱣ ᱟᱠᱟᱱᱟ᱾ ᱱᱚᱣᱟ ᱫᱚ ᱪᱮᱫ ᱞᱮᱠᱟ ᱥᱟᱯᱲᱟᱣ ᱟᱠᱟᱱᱟ, ᱪᱮᱫ ᱠᱷᱟᱹᱛᱤᱨ ᱥᱟᱯᱲᱟᱣ ᱟᱠᱟᱱᱟ, ᱚᱠᱟ ᱞᱮᱠᱟ ᱠᱟᱛᱮ ᱥᱟᱯᱲᱟᱣ ᱟᱠᱟᱱᱟ, ᱚᱠᱚᱭ ᱠᱚᱠᱚ ᱥᱟᱯᱲᱟᱣ ᱟᱠᱟᱫᱼᱟ, ᱩᱱᱤ ᱱᱤᱛᱚᱜ ᱱᱚᱰᱮᱱᱤᱡ ᱡᱟᱦᱟᱸᱭ ᱢᱩᱬᱩᱫ ᱛᱟᱵᱚᱱ ᱢᱮᱱᱟᱭᱟ, ᱩᱱᱤ ᱜᱮᱵᱚᱱ ᱠᱩᱞᱤ ᱛᱚᱞᱟᱥᱮᱭᱟ᱾ ᱢᱟ ᱮᱱᱠᱷᱟᱱ, ᱫᱷᱚᱱᱚᱱᱡᱚᱭ ᱢᱩᱨᱢᱩ ᱜᱚᱢᱠᱮ, ᱱᱚᱣᱟ ᱤᱫᱤ ᱠᱟᱛᱮ ᱢᱤᱫ ᱵᱟᱨ ᱠᱟᱛᱷᱟ ᱟᱹᱵᱤᱱ ᱞᱟᱹᱭ ᱵᱤᱱ᱾ ᱡᱚᱦᱟᱨ ᱥᱟᱱᱟᱢ ᱠᱚᱜᱮ᱾ ᱱᱚᱣᱟ ᱥᱮᱛᱟᱜ ᱵᱮᱲᱟ, ᱥᱚᱠᱟᱞ ᱵᱮᱞᱟ ᱥᱟᱸᱛᱨᱟᱜᱟᱹᱪᱷᱤ ᱨᱮ ᱡᱟᱦᱟᱸ ᱢᱤᱫᱴᱟᱝ ᱜᱤᱫᱽᱨᱟᱹ ᱠᱚ, ᱠᱟᱹᱡ ᱠᱟᱹᱡ ᱜᱤᱫᱽᱨᱟᱹ ᱠᱚ ᱤᱫᱤ ᱠᱟᱛᱮ ᱠᱳᱪᱤᱝ ᱠᱮᱢᱯ ᱢᱮᱱᱟᱜᱼᱟ᱾ ᱱᱚᱣᱟ ᱠᱮᱢᱯ ᱨᱮ ᱤᱧ ᱦᱚᱸ ᱱᱚᱰᱮ ᱡᱚᱠᱷᱚᱱ ᱠᱷᱮᱞᱟ ᱫᱷᱩᱞᱟᱧ ᱠᱚᱨᱟᱣ ᱛᱟᱦᱮᱱᱟ, ᱱᱩᱠᱩ ᱥᱟᱶ ᱢᱮᱥᱟ ᱠᱟᱛᱮ ᱥᱮ ᱱᱩᱠᱩᱣᱟᱜ ᱜᱚᱯᱚᱲᱚ ᱮᱵᱚᱝ ᱱᱩᱠᱩ ᱠᱚᱴᱷᱮᱱ ᱡᱚᱛᱷᱮᱥᱴᱚ ᱢᱤᱫᱴᱟᱝ ᱥᱚᱦᱚᱡᱳᱜᱤᱛᱟ, ᱟᱹᱰᱤᱜᱟᱱ ᱜᱤᱫᱽᱨᱟᱹ ᱱᱚᱰᱮ ᱠᱚ ᱯᱨᱮᱠᱴᱤᱥᱟ᱾ ᱡᱚᱛᱚ ᱨᱚᱠᱚᱢ ᱵᱚᱭᱮᱥ ᱨᱮᱱ ᱜᱮ ᱱᱚᱰᱮ ᱢᱮᱱᱟᱜ ᱠᱚᱣᱟ, ᱡᱟᱦᱟᱸᱭ ᱠᱚᱞᱮ ᱱᱚᱣᱟ ᱴᱨᱮᱱᱤᱝ ᱞᱮ ᱮᱢᱟ ᱠᱚ ᱠᱟᱱᱟ ᱵᱟ ᱠᱳᱪᱤᱝ ᱠᱚᱣᱟᱞᱮ᱾ ᱚᱱᱟ ᱢᱚᱫᱽᱫᱷᱮ ᱢᱮᱱᱟᱭᱟ ᱵᱟᱯᱯᱟ ᱫᱟ ᱢᱮᱱᱛᱮ, ᱟᱹᱰᱤ ᱵᱷᱟᱜᱮ ᱠᱳᱪᱤᱝᱟᱭ᱾ ᱥᱩᱫᱷᱩ ᱠᱳᱪᱤᱝ ᱥᱩᱢᱩᱝ ᱫᱚ ᱵᱟᱝ, ᱠᱷᱮᱞᱟ ᱫᱷᱩᱞᱟᱹ ᱥᱮᱬᱟ ᱥᱟᱝ ᱫᱚ ᱵᱟᱝ, ᱱᱚᱰᱮ ᱪᱚᱨᱤᱛᱨᱚ ᱜᱚᱴᱷᱚᱱ, ᱥᱤᱥᱴᱟᱪᱟᱨ ᱵᱳᱫᱷ ᱮᱵᱚᱝ ᱢᱟᱱᱮ ᱥᱚᱢᱚᱭᱟᱱᱩᱵᱚᱨᱛᱤᱛᱟ, ᱱᱚᱣᱟ ᱠᱚ ᱡᱚᱛᱚ ᱨᱚᱠᱚᱢᱟᱜ ᱜᱮᱞᱮ ᱥᱮᱬᱟ ᱟᱠᱚᱣᱟ, ᱡᱟᱛᱮ ᱜᱤᱫᱽᱨᱟᱹ ᱦᱟᱯᱮᱱ ᱫᱤᱱ ᱨᱮ ᱱᱚᱰᱮ ᱠᱷᱚᱱᱟᱜ ᱵᱷᱟᱜᱮ ᱡᱟᱭᱜᱟ ᱠᱚ ᱪᱟᱞᱟᱣ ᱫᱟᱲᱮᱭᱟᱜ ᱢᱟ, ᱵᱷᱟᱜᱮ ᱡᱟᱭᱜᱟ ᱨᱮᱠᱚ ᱥᱮᱴᱮᱨ ᱫᱟᱲᱮᱭᱟᱜ ᱢᱟ᱾ ᱚᱱᱟᱜᱮ ᱱᱚᱣᱟ ᱥᱚᱠᱟᱞ ᱵᱮᱞᱟ ᱥᱮ ᱥᱮᱛᱟᱜ ᱵᱮᱲᱟ ᱡᱟᱦᱟᱸ ᱠᱳᱪᱤᱝ ᱠᱮᱢᱯ, ᱱᱚᱣᱟ ᱨᱮ ᱪᱟᱞᱟᱜ ᱢᱮᱱᱟᱜ ᱞᱮᱭᱟ 10-12 ᱡᱚᱱ᱾ ᱤᱧ ᱥᱟᱶᱛᱮ ᱢᱮᱱᱟᱭᱟ ᱴᱩᱴᱩᱞ ᱫᱟ, ᱤᱧ ᱥᱟᱶᱛᱮ ᱢᱮᱱᱟᱭᱟ ᱵᱟᱯᱤ ᱫᱟ, ᱤᱧ ᱥᱟᱶᱛᱮ ᱢᱮᱱᱟᱭᱟ ᱢᱟᱢᱟ, ᱟᱨᱦᱚᱸ ᱱᱚᱝᱠᱟ ᱜᱮ ᱟᱹᱰᱤ ᱜᱟᱱ ᱢᱮᱱᱟᱜ ᱠᱚᱣᱟ᱾ ᱱᱚᱛᱮ ᱚᱞᱚᱠ ᱫᱟᱭ ᱛᱤᱸᱜᱩ ᱟᱠᱟᱱᱟ, ᱱᱚᱝᱠᱟ ᱜᱮ ᱟᱹᱰᱤ ᱜᱟᱱ ᱢᱮᱱᱟᱜ ᱠᱚᱣᱟ᱾ ᱚᱞᱚᱠ ᱫᱟᱭ ᱛᱤᱸᱜᱩ ᱟᱠᱟᱱᱟ, ᱦᱮᱸ᱾ ᱟᱨᱦᱚᱸ ᱱᱚᱣᱟ ᱥᱟᱶᱛᱮ ᱥᱤᱱᱤᱭᱟᱨ ᱢᱳᱥᱴ ᱢᱮᱱᱟᱭ ᱛᱟᱞᱮᱭᱟ ᱥᱩᱱᱤᱞ ᱫᱟ, ᱫᱩᱲᱩᱵ ᱟᱠᱟᱱᱟᱭ᱾ ᱱᱚᱰᱮᱱᱤᱡ ᱟᱹᱰᱤ ᱥᱤᱱᱤᱭᱟᱨ ᱠᱷᱮᱞᱳᱰᱤᱭᱟᱹ ᱠᱟᱱᱟᱭ, ᱪᱟᱪᱞᱟᱣᱤᱡ ᱠᱟᱱᱟᱭ, ᱱᱮᱛᱟᱨ ᱫᱚ ᱨᱤᱴᱟᱭᱟᱨ ᱟᱠᱟᱱᱟ᱾ ᱡᱟᱭᱦᱳᱠ, ᱱᱚᱣᱟ ᱨᱮ ᱟᱹᱰᱤ ᱦᱚᱲ ᱢᱤᱫ ᱛᱮᱞᱮ ᱟᱞᱮ ᱜᱤᱫᱽᱨᱟᱹ ᱠᱚ ᱯᱨᱚᱛᱤᱱᱤᱭᱚᱛᱚ ᱠᱷᱟᱹᱞᱤ ᱥᱳᱢᱵᱟᱨ ᱵᱟᱫ ᱛᱮ ᱯᱨᱚᱛᱛᱮᱠ ᱱᱤᱭᱚᱛᱚ ᱥᱮᱛᱟᱜ ᱵᱮᱲᱟ ᱜᱮᱞᱮ ᱯᱨᱮᱠᱴᱤᱥ ᱟᱠᱚᱣᱟ᱾ ᱮᱵᱚᱝ ᱚᱱᱟ ᱯᱨᱮᱠᱴᱤᱥ ᱠᱷᱚᱱᱟᱜ ᱟᱹᱰᱤ ᱜᱤᱫᱽᱨᱟᱹ ᱜᱮ ᱛᱮᱦᱮᱧ ᱱᱚᱰᱮ ᱠᱷᱚᱱᱟᱜ ᱠᱚᱨᱢᱚ ᱥᱚᱝᱥᱛᱷᱟᱱ ᱠᱚ ᱧᱟᱢ ᱟᱠᱟᱫᱟ ᱥᱮ ᱪᱟᱹᱠᱨᱤ ᱨᱮᱠᱚ ᱵᱚᱦᱟᱞ ᱟᱠᱟᱱᱟ᱾ ᱱᱤᱭᱟᱹ ᱥᱮᱨᱢᱟ ᱜᱮ 2019, 2020-21 ᱨᱮ ᱯᱩᱱᱭᱟ ᱜᱤᱫᱽᱨᱟᱹ ᱱᱚᱰᱮ ᱠᱷᱚᱱᱟᱜ, ᱛᱩᱨᱩᱭ ᱜᱚᱴᱟᱝ ᱜᱤᱫᱽᱨᱟᱹ ᱱᱚᱰᱮ ᱠᱷᱚᱱ ᱵᱤᱵᱷᱤᱱᱱᱚ ᱥᱮᱠᱴᱟᱨ ᱨᱮ, ᱚᱠᱚᱭ ᱫᱚ CISF, ᱚᱠᱚᱭ ᱫᱚ BSF, ᱚᱠᱚᱭ ᱫᱚ ᱮᱭᱟᱨᱞᱟᱭᱤᱱᱥ, ᱚᱱᱠᱟ ᱪᱟᱹᱠᱨᱤ ᱠᱚᱠᱚ ᱧᱟᱢ ᱟᱠᱟᱫᱟ᱾ ᱟᱨ ᱛᱮᱦᱮᱧ ᱱᱚᱣᱟ ᱥᱚᱠᱟᱞ ᱵᱮᱞᱟ ᱡᱟᱦᱟᱸ ᱩᱭᱦᱟᱹᱨ ᱛᱮ ᱡᱟᱦᱟᱸᱭ ᱠᱚᱣᱟᱜ ᱚᱱᱟ ᱥᱨᱤᱛᱤ ᱩᱫᱽᱫᱮᱥᱥᱮ ᱤᱭᱟᱹ ᱠᱮᱫᱟᱞᱮ, ᱩᱱᱠᱩ ᱫᱚ ᱱᱚᱰᱮᱱ ᱠᱚᱨᱢᱤ ᱠᱚ ᱛᱟᱦᱮᱸ ᱠᱟᱱᱟ, ᱩᱱᱠᱩᱣᱟᱜ ᱥᱨᱤᱛᱤ ᱚᱸᱰᱮ ᱢᱮᱱᱟᱜ ᱟᱱᱟᱝ, ᱚᱱᱟ ᱩᱫᱽᱫᱮᱥᱥᱮ ᱱᱚᱣᱟ ᱛᱮᱦᱮᱧ ᱥᱮᱛᱟᱜ ᱵᱮᱲᱟ ᱨᱮᱱᱟᱜ ᱟᱹᱰᱤ ᱥᱟᱠᱥᱮᱥᱯᱷᱩᱞ ᱯᱨᱳᱜᱨᱟᱢ ᱦᱩᱭᱮᱱᱟ᱾ ᱚᱱᱟ ᱥᱟᱶᱛᱮ ᱤᱧ ᱰᱤᱰᱤ ᱢᱩᱨᱢᱩ ᱟᱹᱫᱤᱵᱟᱹᱥᱤ ᱥᱯᱳᱨᱴᱤᱝ ᱡᱟᱦᱟᱸᱢ ᱵᱮᱨᱮᱫ ᱞᱮᱫ ᱛᱟᱦᱮᱱᱟ, ᱚᱱᱟ ᱟᱹᱫᱤᱵᱟᱹᱥᱤ ᱥᱯᱳᱨᱴᱤᱝ ᱦᱚᱸ ᱪᱟᱞᱟᱜ ᱠᱟᱱᱟ᱾ ᱥᱟᱶᱛᱮ ᱱᱚᱰᱮ ᱥᱮᱛᱟᱜ ᱵᱮᱲᱟ ᱱᱚᱰᱮ ᱠᱷᱚᱱᱟᱜ ᱢᱤᱫᱴᱟᱝ ᱜᱤᱫᱽᱨᱟᱹ ᱟᱵᱚᱭᱤᱡ ᱫᱟᱛᱚᱱ ᱠᱷᱚᱱᱟᱜ ᱦᱮᱡ ᱥᱮᱴᱮᱨ ᱟᱠᱟᱱᱟ, ᱠᱟᱞᱤ ᱦᱟᱸᱥᱫᱟ᱾ ᱩᱱᱤ ᱦᱟᱞᱮ ᱜᱮ ᱢᱚᱦᱟᱢᱮᱰᱟᱱ ᱥᱯᱳᱨᱴᱤᱝ ᱨᱮ ᱡᱚᱭᱮᱱ ᱟᱠᱟᱫ ᱛᱟᱵᱚᱱᱟᱭ ᱯᱷᱟᱥᱴ ᱰᱤᱵᱷᱤᱥᱚᱱ ᱨᱮ᱾ ᱚᱱᱠᱟᱜᱮ ᱟᱨᱦᱚᱸ ᱱᱚᱰᱮ ᱠᱷᱚᱱᱟᱜ ᱥᱮᱠᱮᱱᱰ ᱰᱤᱵᱷᱤᱥᱚᱱ ᱨᱮ ᱢᱤᱫᱴᱟᱝ ᱜᱤᱫᱽᱨᱟᱹᱭ ᱡᱚᱭᱮᱱ ᱟᱠᱟᱫᱟ᱾ ᱩᱱᱠᱩ ᱫᱚ ᱡᱮᱦᱮᱛᱩ ᱢᱤᱫᱴᱟᱝ ᱰᱤᱵᱷᱤᱥᱚᱱ ᱣᱟᱭᱤᱡᱽ ᱵᱷᱟᱜᱽ ᱦᱩᱭ ᱟᱠᱟᱱᱟ, ᱚᱱᱟ ᱦᱚᱛᱮᱡ ᱛᱮ ᱯᱷᱟᱥᱴ ᱰᱤᱵᱷᱤᱥᱚᱱ, ᱥᱮᱠᱮᱱᱰ ᱰᱤᱵᱷᱤᱥᱚᱱ ᱮᱵᱚᱝ ᱥᱩᱯᱟᱨ ᱰᱤᱵᱷᱤᱥᱚᱱ, ᱱᱚᱝᱠᱟ ᱮᱡᱽ ᱚᱱᱩᱡᱟᱭᱤ ᱵᱷᱟᱜᱽ ᱦᱩᱭ ᱟᱠᱟᱱᱟ᱾ ᱚᱱᱟᱛᱮ ᱢᱤᱫᱴᱟᱝ ᱫᱚ ᱚᱸᱰᱮ ᱠᱷᱚᱱᱟᱜ ᱟᱞᱮ ᱠᱚᱣᱟᱜ ᱠᱳᱪᱤᱝ ᱠᱮᱢᱯ ᱠᱷᱚᱱᱟᱜ ᱜᱮ ᱧᱟᱢ ᱠᱟᱫᱟ᱾ ᱦᱚᱭᱛᱳ ᱟᱜᱟᱢᱤ ᱫᱤᱱ ᱨᱮ ᱟᱨᱦᱚᱸ ᱵᱷᱟᱜᱮ ᱡᱟᱭᱜᱟ ᱞᱮ ᱠᱳᱞ ᱠᱚᱣᱟ, ᱱᱚᱣᱟ ᱟᱥᱟ ᱮᱢ ᱠᱟᱛᱮ ᱟᱨᱦᱚᱸ ᱥᱟᱱᱟᱢ ᱠᱚ ᱞᱟᱥᱟᱲᱦᱮᱫ ᱡᱚᱦᱟᱨ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾ ᱟᱪᱪᱷᱟ, ᱟᱨ ᱢᱤᱫᱴᱟᱝ ᱢᱩᱪᱟᱹᱫ ᱨᱮ, ᱱᱚᱰᱮ ᱫᱚ ᱠᱷᱟᱹᱞᱤ ᱯᱷᱩᱴᱵᱚᱞ ᱥᱩᱢᱩᱝ ᱥᱮ ᱟᱨᱦᱚᱸ ᱪᱮᱫ ᱪᱮᱫ ᱠᱚ ᱱᱚᱰᱮ ᱯᱮ ᱵᱟᱝ, ᱴᱨᱮᱱᱤᱝ ᱯᱮ ᱮᱢᱟ ᱠᱚᱣᱟ? ᱵᱟᱝ, ᱱᱚᱰᱮ ᱫᱚ ᱥᱩᱫᱷᱩ ᱯᱷᱩᱴᱵᱚᱞ ᱥᱩᱢᱩᱝ ᱫᱚ ᱵᱟᱝ, ᱴᱳᱴᱟᱞ ᱦᱚᱲᱢᱚ ᱜᱚᱴᱷᱚᱱ, ᱦᱚᱲᱢᱚ ᱜᱚᱴᱷᱚᱱ ᱥᱟᱶ ᱥᱟᱶᱛᱮ ᱥᱤᱥᱴᱟᱪᱟᱨ ᱵᱳᱫᱷ ᱥᱮ ᱱᱟᱯᱟᱭ ᱵᱮᱵᱷᱟᱨ, ᱱᱚᱣᱟ ᱠᱚᱦᱚᱸ ᱞᱮ ᱥᱚᱢᱚᱭᱟᱱᱩᱵᱚᱨᱛᱤᱛᱟ, ᱥᱚᱢᱚᱭ ᱨᱮᱱᱟᱜ ᱫᱟᱢ, ᱢᱚᱴᱟᱢᱩᱴᱤ ᱤᱱ ᱴᱳᱴᱟᱞ ᱡᱟᱦᱟᱸ ᱢᱤᱫᱴᱟᱝ ᱵᱷᱟᱜᱮ ᱪᱚᱨᱤᱛᱨᱚ ᱜᱚᱴᱷᱚᱱᱚᱜ ᱢᱟ, ᱠᱷᱮᱞᱟ ᱫᱷᱩᱞᱟᱹ ᱢᱟᱫᱽᱫᱷᱚᱢ ᱛᱮ ᱵᱤᱵᱷᱤᱱᱱᱚ ᱡᱟᱭᱜᱟ ᱨᱮ ᱪᱟᱞᱟᱣ ᱫᱟᱲᱮᱭᱟᱜ ᱢᱟᱠᱚ, ᱵᱤᱵᱷᱤᱱᱱᱚ ᱥᱮᱠᱴᱟᱨ ᱨᱮᱠᱚ ᱪᱟᱞᱟᱣ ᱫᱟᱲᱮᱭᱟᱜ ᱢᱟ, ᱢᱟᱡᱷᱮ ᱥᱟᱡᱷᱮ ᱠᱞᱟᱥ ᱦᱚᱸ ᱦᱩᱭᱩᱜᱼᱟ, ᱚᱞᱚᱜ ᱯᱟᱲᱦᱟᱣ ᱦᱚᱸ ᱡᱮᱢᱚᱱ ᱵᱷᱟᱜᱮ ᱴᱷᱤᱠ ᱠᱚ ᱠᱚᱨᱟᱣ ᱫᱟᱲᱮᱭᱟᱜ ᱢᱟ, ᱟᱭᱳᱼᱵᱟᱵᱟ ᱛᱟᱠᱚ ᱥᱟᱝ ᱵᱷᱟᱜᱮ ᱠᱚ ᱵᱮᱵᱚᱦᱟᱨ ᱫᱟᱲᱮᱭᱟᱜ ᱢᱟ, ᱱᱚᱣᱟ ᱡᱷᱚᱛᱚ ᱜᱮᱞᱮ ᱱᱚᱰᱮ ᱠᱷᱚᱱᱟᱜ ᱫᱚᱞᱮ ᱥᱮᱬᱟ ᱟᱠᱚᱣᱟ᱾ ᱚᱱᱟ ᱱᱤᱛ ᱫᱚ ᱢᱮᱱ ᱴᱨᱮᱱᱟᱨ ᱠᱟᱱ ᱛᱟᱞᱮᱭᱟᱭ ᱵᱟᱯᱯᱟ, ᱵᱟᱯᱯᱟ ᱫᱟᱨ ᱵᱷᱟᱞᱚ ᱱᱟᱢ ᱠᱤ? ᱵᱤᱥᱥᱚᱡᱤᱛ ᱵᱚᱲᱩᱣᱟ ᱫᱟ᱾ ᱩᱱᱤ ᱟᱹᱰᱤ ᱵᱷᱟᱜᱮ, ᱚᱠᱚᱭ ᱦᱤᱡᱩᱜ ᱵᱟᱞᱮ ᱦᱤᱡᱩᱜ, ᱟᱡ ᱫᱚ ᱠᱤᱱᱛᱩ ᱯᱨᱚᱛᱤᱱᱤᱭᱚᱛᱚ ᱥᱮᱛᱟᱜ ᱵᱮᱲᱟ ᱱᱚᱰᱮ ᱦᱤᱡᱩᱜ ᱟᱭ, ᱱᱚᱰᱮ ᱫᱩᱲᱩᱵ ᱟᱠᱟᱱᱟᱭ᱾ ᱱᱟᱢᱴᱟ ᱵᱚᱞᱚ᱾ ᱵᱟᱯᱩ? ᱵᱟᱵᱞᱩ ᱪᱚᱠᱨᱚᱵᱚᱨᱛᱤ᱾ ᱱᱩᱠᱩ ᱴᱩᱴᱩᱞ ᱫᱮ, ᱟᱨᱦᱚᱸ ᱢᱮᱱᱟᱜ ᱠᱚᱣᱟ, ᱯᱤᱱᱴᱩ ᱫᱮ, ᱢᱚᱴᱟᱢᱩᱴᱤ 10-12 ᱡᱚᱱ ᱢᱮᱱᱟᱜ ᱠᱚᱣᱟ, ᱡᱟᱦᱟᱸᱭ ᱠᱚᱫᱚ ᱱᱚᱣᱟ ᱠᱷᱮᱞᱟ ᱪᱟᱪᱞᱟᱣ ᱨᱮᱠᱚ ᱜᱚᱯᱚᱲᱚ ᱠᱚ ᱮᱢ ᱟᱠᱟᱫᱟ᱾ ᱱᱚᱣᱟ ᱨᱮ ᱠᱤ ᱡᱟᱦᱟᱱ ᱠᱟᱹᱣᱰᱤ ᱠᱚ ᱮᱢᱟᱱ ᱠᱚ ᱯᱮ ᱦᱟᱛᱟᱣᱮᱫᱼᱟ? ᱵᱟᱝ, ᱱᱚᱣᱟ ᱫᱚ ᱥᱚᱢᱯᱩᱨᱱᱚ ᱵᱷᱚᱞᱮᱱᱴᱟᱨᱤ ᱥᱟᱨᱵᱷᱤᱥ ᱠᱟᱱᱟ᱾ ᱟᱞᱮ ᱫᱚ ᱚᱠᱚᱭ ᱴᱷᱮᱱ ᱦᱚᱸ ᱯᱚᱭᱥᱟ ᱠᱚᱫᱚ ᱜᱤᱫᱽᱨᱟᱹ ᱠᱚᱴᱷᱮᱱ ᱫᱚ ᱵᱟᱞᱮ ᱦᱟᱛᱟᱣᱟ᱾ ᱛᱚᱵᱮ ᱥᱮᱨᱢᱟ ᱯᱩᱨᱟᱹᱣ ᱨᱮ ᱱᱚᱣᱟ ᱡᱟᱦᱟᱸ ᱢᱮᱨᱟᱛᱷᱚᱱ ᱨᱮᱥ, ᱛᱮᱦᱮᱧ ᱢᱮᱨᱟᱛᱷᱚᱱ ᱨᱮᱥ ᱥᱟᱶ ᱥᱟᱶᱛᱮ ᱟᱨᱦᱚᱸ ᱟᱹᱰᱤ ᱟᱭᱢᱟ ᱟᱭᱢᱟ ᱯᱨᱳᱜᱨᱟᱢ ᱛᱟᱦᱮᱸ ᱠᱟᱱᱟ, ᱚᱱᱟ ᱠᱚ ᱞᱟᱹᱜᱤᱫ ᱫᱚ ᱠᱤᱱᱛᱩ ᱜᱤᱫᱽᱨᱟᱹ ᱴᱷᱮᱱ ᱠᱷᱚᱱ ᱫᱚ ᱯᱚᱭᱥᱟ ᱫᱚ ᱵᱟᱞᱮ ᱦᱟᱛᱟᱣ ᱟᱠᱟᱫᱟ᱾ ᱱᱚᱰᱮᱱᱟᱜ ᱵᱤᱵᱷᱤᱱᱱᱚ ᱮᱞᱟᱠᱟ ᱵᱟᱥᱤ, ᱵᱤᱵᱷᱤᱱᱱᱚ ᱡᱟᱦᱟᱸᱭ ᱡᱟᱭᱜᱟ ᱨᱮᱠᱚ ᱠᱟᱹᱢᱤᱭᱟ ᱥᱮᱠᱴᱟᱨ ᱨᱮ, ᱟᱞᱮ ᱠᱚᱨᱮ ᱠᱷᱚᱱ ᱡᱮᱢᱚᱱ ᱵᱤᱵᱷᱤᱱᱱᱚ ᱨᱮᱞᱣᱮ ᱥᱮᱠᱴᱟᱨ ᱢᱮᱱᱟᱜ ᱠᱚᱣᱟ, ᱵᱮᱝᱠᱤᱝ ᱥᱮᱠᱴᱟᱨ ᱢᱮᱱᱟᱜ ᱠᱚᱣᱟ, ᱩᱱᱠᱩ ᱠᱚᱴᱷᱮᱱ ᱠᱤᱪᱷᱩ ᱜᱚᱯᱚᱲᱚ ᱥᱚᱦᱮᱫ ᱠᱟᱛᱮ ᱱᱚᱣᱟ ᱱᱩᱱ ᱢᱟᱨᱟᱝ ᱯᱨᱳᱜᱨᱟᱢ ᱛᱮᱦᱮᱧ ᱞᱮ ᱥᱟᱠᱥᱮᱥ ᱠᱮᱫᱟ᱾ ᱱᱚᱰᱮ ᱫᱚ ᱛᱤᱱᱟᱹᱜ ᱵᱚᱭᱮᱥᱟᱱ ᱠᱚᱯᱮ ᱴᱨᱮᱱᱤᱝ ᱮᱫ ᱠᱚᱣᱟ? ᱟᱞᱮ ᱫᱚ ᱠᱞᱟᱥ, ᱢᱟᱱᱮ 1 ᱠᱷᱚᱱᱟᱜ ᱞᱟᱹᱭᱛᱮ ᱜᱟᱱ ᱞᱮᱠᱷᱟᱱ 5 ᱥᱮᱨᱢᱟ ᱠᱷᱚᱱ ᱮᱠᱵᱟᱨᱮ ᱦᱟᱲᱟᱢ ᱫᱷᱟᱹᱵᱤᱡ, ᱡᱮᱢᱚᱱ ᱤᱧᱟᱹᱜ ᱜᱮ 55 ᱵᱚᱪᱷᱚᱨ ᱵᱚᱭᱮᱥ, ᱤᱧ ᱦᱚᱸ ᱴᱨᱮᱱᱟᱨ ᱠᱟᱢ ᱴᱨᱮᱱᱤᱝ ᱨᱮ ᱢᱤᱱᱟᱹᱧᱟ᱾ ᱚᱱᱮ ᱚᱱᱠᱟ ᱜᱮ ᱟᱞᱮ ᱫᱚ ᱡᱚᱛᱚ ᱨᱚᱠᱚᱢ ᱜᱮᱞᱮ, ᱡᱟᱦᱟᱸᱭ ᱜᱮ ᱦᱚᱲᱢᱚ ᱫᱟᱲᱮ ᱛᱟᱦᱮᱱ ᱛᱟᱭᱟ, ᱩᱱᱤᱜᱮ ᱟᱞᱮ ᱫᱚ ᱴᱨᱮᱱᱤᱝ ᱞᱮ ᱮᱢᱟᱭᱟ᱾ ᱛᱚ ᱱᱚᱰᱮ ᱟᱵᱚᱨᱮᱱ ᱡᱟᱦᱟᱱ ᱟᱨᱦᱚᱸ ᱥᱟᱱᱛᱟᱲ ᱜᱤᱫᱽᱨᱟᱹ ᱠᱚ ᱢᱮᱱᱟᱜ ᱠᱚᱣᱟ? ᱦᱮᱸ, ᱥᱟᱱᱛᱟᱲ ᱜᱤᱫᱽᱨᱟᱹ ᱢᱤᱫᱴᱟᱝ ᱢᱮᱱᱟᱭᱟ, ᱩᱱᱤᱭᱟᱜ ᱧᱩᱛᱩᱢ ᱦᱩᱭᱩᱜ ᱠᱟᱱᱟ ᱠᱟᱞᱤ ᱪᱚᱨᱚᱱ ᱦᱟᱸᱥᱫᱟ᱾ ᱫᱟᱛᱚᱱ ᱨᱮ ᱛᱟᱭ ᱚᱲᱟᱜ᱾ ᱩᱱᱤ ᱤᱧ ᱜᱤᱧ ᱟᱹᱜᱩ ᱞᱮᱫᱮᱭᱟ ᱛᱮᱦᱮᱧ ᱠᱷᱚᱱ 5-6 ᱥᱮᱨᱢᱟ ᱞᱟᱦᱟᱨᱮ᱾ ᱠᱳᱞᱠᱟᱛᱟ ᱴᱤᱢ ᱨᱤᱧ ᱠᱷᱮᱞ ᱦᱚᱪᱚᱭᱮ ᱛᱟᱦᱮᱱᱟ, ᱵᱤ ᱰᱤᱵᱤᱥᱚᱱ ᱨᱮ, ᱱᱤᱛᱚᱜ ᱫᱚ ᱮ ᱰᱤᱵᱤᱥᱚᱱ ᱨᱮ ᱠᱷᱮᱞ ᱮᱫᱟᱭ᱾ ᱩᱱᱤ ᱢᱮᱱᱟᱭᱟ, ᱩᱱᱤ ᱫᱚ ᱢᱟᱱᱮ ᱪᱷᱟᱛᱨᱚ ᱦᱤᱥᱟᱹᱵ ᱛᱮ, ᱵᱚᱭᱮᱥ ᱠᱚᱢ ᱜᱮᱛᱟᱭᱟ, ᱚᱱᱟᱛᱮ ᱪᱷᱟᱛᱨᱚ ᱦᱤᱥᱟᱹᱵ ᱛᱮ ᱟᱜᱟᱢᱤ ᱫᱤᱱ ᱨᱮ ᱡᱩᱫᱤ ᱚᱱᱠᱟᱱᱟᱜ ᱡᱟᱭᱜᱟ ᱨᱮ ᱪᱟᱞᱟᱜ, ᱩᱱᱤ ᱦᱚᱸ ᱱᱚᱝᱠᱟᱭ ᱴᱨᱮᱱᱟᱨᱚᱜ ᱛᱟᱵᱚᱱᱟ ᱮᱵᱚᱝ ᱟᱜᱟᱢᱤ ᱫᱤᱱ ᱨᱮ ᱩᱱᱤᱭᱟᱜ ᱠᱷᱮᱞᱟ ᱫᱷᱩᱞᱟᱹ ᱦᱚᱸ ᱵᱚᱱ ᱧᱮᱞ ᱧᱟᱢᱟ ᱟᱨ ᱱᱟᱯᱟᱭ ᱦᱩᱭᱩᱜ ᱛᱟᱭᱢᱟ᱾ ᱱᱚᱣᱟ ᱜᱮ ᱱᱚᱣᱟ ᱥᱚᱠᱟᱞ ᱵᱮᱞᱟ ᱤᱭᱟᱹ ᱨᱮᱱᱟᱜ ᱫᱚ ᱢᱮᱱ ᱢᱚᱴᱚ ᱠᱟᱱᱟ᱾ ᱱᱚᱜᱼᱚᱭ ᱵᱚᱱ ᱧᱮᱞᱮᱜᱼᱟ, ᱱᱚᱣᱟ ᱢᱟᱴᱷ ᱨᱮ ᱱᱚᱰᱮ ᱫᱤᱱᱟᱹᱢ ᱦᱤᱞᱳᱜ ᱜᱮ ᱥᱮᱛᱟᱜ, ᱵᱷᱳᱨ ᱥᱮᱛᱟᱜ ᱨᱮ ᱦᱮᱡ ᱠᱟᱛᱮ ᱱᱩᱠᱩ ᱫᱚ ᱢᱮᱨᱟᱛᱷᱚᱱ ᱠᱚ ᱫᱟᱹᱲᱟ, ᱮᱢᱟᱱ ᱛᱮᱢᱟᱱ ᱱᱟᱱᱟ ᱦᱩᱱᱟᱹᱨ ᱥᱟᱨᱤᱨᱤᱠ ᱜᱚᱴᱷᱚᱱ ᱥᱮ ᱦᱚᱲᱢᱚ ᱜᱚᱴᱷᱚᱱ ᱵᱮᱱᱟᱣ ᱞᱟᱹᱜᱤᱫ ᱱᱚᱰᱮ ᱠᱚ ᱪᱮᱥᱴᱟ ᱟᱠᱟᱫᱼᱟ ᱱᱩᱠᱩ ᱰᱤᱰᱤ ᱢᱩᱨᱢᱩ ᱛᱮᱠᱚ᱾ ᱟᱹᱰᱤ ᱟᱹᱰᱤ ᱥᱟᱨᱦᱟᱣ᱾ ᱢᱟ ᱛᱚᱵᱮ, ᱤᱧ ᱫᱷᱚᱱᱚᱱᱡᱚᱭ ᱥᱚᱨᱮᱱ ᱯᱟᱦᱴᱟ ᱠᱷᱚᱱ, ᱱᱚᱣᱟ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱞᱟᱥᱟᱬᱦᱮᱫ ᱡᱚᱦᱟᱨ ᱪᱟᱞ ᱠᱟᱛᱮ ᱱᱚᱰᱮ ᱫᱚᱞᱟᱝ ᱢᱩᱪᱟᱹᱫᱮᱜᱼᱟ ᱱᱚᱣᱟ ᱛᱮᱦᱮᱧᱟᱜ ᱜᱟᱞᱢᱟᱨᱟᱣ ᱫᱚ᱾ ᱢᱟ ᱮᱱᱠᱷᱟᱱ ᱡᱚᱦᱟᱨ, ᱡᱚᱦᱟᱨ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾